ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱵᱟᱦᱟ ᱵᱚᱸᱜᱟ ᱦᱩᱭᱩᱜ ᱠᱟᱱᱟ, ᱵᱟᱦᱟ ᱵᱚᱸᱜᱟ ᱦᱩᱭᱩᱜ ᱠᱟᱱᱟ ᱠᱷᱟᱫᱟᱱ ᱫᱤᱥᱚᱢ ᱨᱮ᱾ ᱱᱚᱣᱟ ᱫᱚ ᱢᱟᱱ, ᱫᱷᱟᱲ, ᱥᱟᱛ ᱥᱤᱠᱟᱹᱨ ᱟᱵᱚ ᱵᱚᱱ ᱵᱟᱲᱟᱭᱟ, ᱢᱮᱱᱠᱷᱟᱱ ᱱᱚᱣᱟ ᱫᱚ ᱠᱷᱟᱫᱟᱱ ᱫᱤᱥᱚᱢ ᱠᱟᱱᱟ᱾ ᱯᱚᱥᱪᱤᱢ ᱵᱚᱨᱫᱷᱚᱢᱟᱱ ᱨᱮ ᱟᱵᱚ ᱵᱚᱱ ᱵᱟᱲᱟᱭᱟ ᱡᱮ ᱱᱚᱰᱮ ᱠᱚᱭᱞᱟ ᱠᱷᱟᱫᱟᱱ, ᱠᱚᱭᱞᱟ ᱩᱛᱛᱳᱞᱚᱱ ᱦᱩᱭᱩᱜᱼᱟ, ᱟᱨ ᱚᱱᱟ ᱥᱟᱶ ᱥᱟᱶᱛᱮ ᱱᱚᱰᱮ ᱟᱭᱢᱟ ᱨᱚᱠᱚᱢ ᱯᱷᱮᱠᱴᱨᱤ ᱠᱚᱦᱚᱸ ᱢᱮᱱᱟᱜᱼᱟ᱾ ᱟᱫᱚ ᱱᱚᱰᱮ ᱟᱭᱢᱟ ᱜᱮ ᱦᱮᱡ ᱦᱚᱲ ᱢᱮᱱᱟᱜ ᱠᱚᱣᱟ᱾ ᱱᱩᱠᱩ ᱟᱹᱰᱤ ᱫᱤᱱ ᱠᱷᱚᱱ ᱜᱮᱠᱚ ᱵᱤᱵᱷᱤᱱᱱᱚ ᱨᱚᱠᱚᱢ ᱵᱚᱸᱜᱟ ᱵᱩᱨᱩ ᱨᱮ ᱯᱟᱹᱛᱭᱟᱹᱣ ᱢᱮᱱᱟᱜ ᱛᱟᱵᱚᱱᱟ ᱟᱵᱚᱣᱟᱜ ᱥᱟᱱᱛᱟᱲ ᱥᱚᱢᱟᱡᱽ ᱨᱮ᱾ ᱵᱟᱦᱟᱜ ᱟᱠᱚ, ᱥᱚᱨᱦᱟᱭᱚᱜᱼᱟ ᱠᱚ, ᱢᱮᱱᱠᱷᱟᱱ ᱱᱚᱰᱮ ᱡᱟᱦᱮᱨ ᱵᱟᱝ ᱛᱟᱦᱮᱸ ᱠᱟᱱᱟ᱾ ᱛᱤᱦᱤᱧ ᱡᱟᱦᱮᱨ ᱠᱚ ᱩᱰᱷᱟᱹᱣ ᱠᱮᱫᱟ᱾ ᱟᱫᱚ ᱱᱚᱰᱮ ᱦᱟᱸᱜ ᱠᱩᱞᱤ ᱠᱚᱣᱟ ᱵᱚᱱ, ᱱᱚᱰᱮ ᱜᱚᱜᱚ ᱦᱚᱲ ᱦᱚᱸ ᱢᱮᱱᱟᱜ ᱠᱚᱣᱟ ᱟᱨ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚ ᱥᱟᱶ ᱵᱚᱱ ᱜᱟᱯᱟᱞᱢᱟᱨᱟᱣᱟ᱾ ᱢᱟᱞᱚᱛᱤ, ᱡᱚᱦᱟᱨ ᱜᱮ᱾ ᱪᱮᱫ ᱧᱩᱛᱩᱢ? ᱧᱩᱛᱩᱢ ᱯᱨᱚᱛᱤᱢᱟ ᱦᱟᱸᱥᱫᱟ᱾ ᱯᱨᱚᱛᱤᱢᱟ ᱦᱟᱸᱥᱫᱟ᱾ ᱦᱮᱸ᱾ ᱚᱠᱟ ᱟᱹᱛᱩ ᱨᱮᱱᱟᱜ, ᱪᱮᱫ ᱟᱹᱛᱩ ᱠᱟᱱᱟ ᱞᱟᱹᱭ ᱢᱮ? ᱵᱟᱝᱠᱚᱞᱟ ᱛᱟᱞ ᱵᱟᱜᱟᱱ᱾ ᱵᱟᱝᱠᱚᱞᱟ ᱛᱟᱞ ᱵᱟᱜᱟᱱ ᱟᱢᱟᱜ ᱫᱚ? ᱦᱮᱸ᱾ ᱟᱢ ᱫᱚ ᱢᱟᱹᱭ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱵᱟᱵᱞᱤ ᱢᱟᱨᱟᱱᱰᱤ, ᱟᱞᱮᱭᱟᱜ ᱟᱹᱛᱩ ᱧᱩᱛᱩᱢ ᱫᱚ ᱠᱟᱱᱟ ᱵᱟᱝᱠᱚᱞᱟ᱾ ᱟᱢᱟᱜ? ᱯᱨᱤᱭᱟᱝᱠᱟ ᱦᱟᱸᱥᱫᱟ ᱟᱨ ᱟᱹᱛᱩ ᱠᱟᱱᱟ ᱵᱟᱝᱠᱚᱞᱟ ᱠᱚᱞᱮᱡᱽ᱾ ᱟᱢᱟᱜ? ᱤᱧᱟᱹᱜ ᱧᱩᱛᱩᱢ ᱫᱚ ᱥᱳᱱᱤᱭᱟ ᱢᱟᱨᱟᱱᱰᱤ ᱟᱨ ᱟᱹᱛᱩ ᱫᱚ ᱵᱟᱝᱠᱚᱞᱟ ᱛᱟᱞ ᱵᱟᱜᱟᱱ᱾ ᱟᱢᱟᱜ? ᱚᱱᱤᱛᱟ ᱦᱟᱸᱥᱫᱟ, ᱵᱟᱝᱠᱚᱞᱟ᱾ ᱟᱢᱟᱜ ᱢᱟᱹᱭ? ᱤᱥᱤᱠᱟ ᱦᱟᱸᱥᱫᱟ, ᱛᱟᱦᱮᱱ ᱛᱟᱞᱮ ᱵᱟᱝᱠᱚᱞᱟ ᱛᱟᱞ ᱵᱟᱜᱟᱱ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱱᱩᱠᱩ ᱥᱟᱶ ᱦᱟᱸᱜ ᱨᱚᱯᱚᱲ ᱦᱩᱭᱩᱜᱼᱟ ᱛᱤᱦᱤᱧ ᱫᱚ᱾ ᱟᱪᱪᱷᱟ, ᱱᱤᱭᱟᱹ ᱢᱟᱲᱟᱝ ᱠᱤ ᱱᱚᱰᱮ ᱱᱚᱝᱠᱟ ᱵᱟᱦᱟ ᱵᱚᱸᱜᱟ ᱦᱩᱭᱩᱜ ᱠᱟᱱ ᱛᱟᱦᱮᱸᱫ ᱥᱮ ᱵᱟᱝ? ᱵᱟᱝ, ᱱᱤᱭᱟᱹ ᱫᱚ ᱟᱞᱮᱭᱟᱜ ᱯᱨᱚᱛᱷᱚᱢ ᱵᱟᱦᱟ ᱠᱟᱱ ᱛᱟᱞᱮᱭᱟ᱾ ᱢᱟᱱᱮ ᱛᱤᱥ ᱦᱚᱸ ᱵᱟᱞᱮ ᱧᱮᱞ ᱠᱟᱫᱟ ᱠᱤ ᱵᱟᱦᱟ ᱪᱮᱫ ᱞᱮᱠᱟ ᱦᱩᱭᱩᱜ ᱛᱮ ᱵᱟᱝ ᱦᱩᱭᱩᱜ ᱛᱮ᱾ ᱟᱫᱚ ᱱᱤᱭᱟᱹ ᱫᱚ ᱯᱨᱚᱛᱷᱚᱢ ᱞᱮ ᱦᱮᱡ ᱠᱟᱱᱟ, ᱟᱫᱚ ᱱᱚᱜᱼᱚᱭ ᱢᱚᱡᱽ ᱜᱮ ᱟᱹᱭᱠᱟᱹᱜ ᱠᱟᱱᱟ᱾ ᱢᱚᱡᱽ ᱜᱮ ᱟᱹᱭᱠᱟᱹᱜ ᱠᱟᱱᱟ᱾ ᱨᱟᱹᱥᱠᱟᱹ ᱜᱮ᱾ ᱟᱢ ᱚᱠᱟ ᱞᱮᱠᱟᱢ ᱟᱴᱠᱟᱨ ᱮᱫᱟ? ᱤᱧ ᱦᱚᱸ ᱢᱚᱡᱽ ᱜᱤᱧ ᱵᱩᱡᱷᱟᱹᱣ ᱮᱫᱟ, ᱯᱨᱚᱛᱷᱚᱢ ᱵᱟᱨ ᱦᱩᱭᱩᱜ ᱠᱟᱱᱟ᱾ ᱱᱤᱭᱟᱹ ᱢᱟᱲᱟᱝ ᱫᱚ ᱛᱟᱦᱚᱞᱮ ᱵᱟᱝ ᱦᱩᱭ ᱵᱟᱲᱟ ᱟᱠᱟᱱᱟ ᱵᱟᱝ? ᱵᱟᱝ, ᱵᱟᱝ ᱦᱩᱭ ᱠᱟᱱᱟ ᱠᱚᱠᱷᱚᱱᱳ, ᱟᱨ ᱯᱷᱟᱨᱥᱴ ᱴᱟᱭᱤᱢ ᱦᱩᱭᱩᱜ ᱠᱟᱱᱟ, ᱟᱹᱰᱤ ᱢᱚᱡᱽ ᱟᱹᱭᱠᱟᱹᱜ ᱠᱟᱱᱟ᱾ ᱟᱹᱰᱤ ᱢᱚᱡᱽ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱪᱪᱷᱟ, ᱱᱚᱜᱼᱚᱭ ᱱᱤᱭᱟᱹ ᱢᱟᱲᱟᱝ ᱫᱚ ᱛᱟᱦᱚᱞᱮ ᱠᱷᱟᱱ ᱫᱚ ᱟᱯᱮ ᱫᱚ ᱵᱟᱦᱟ ᱵᱚᱸᱜᱟ ᱨᱮ ᱡᱟᱦᱟᱸ ᱨᱮᱦᱚᱸ ᱯᱮ ᱥᱮᱞᱮᱫ ᱟᱠᱟᱱᱟ ᱥᱮ ᱵᱟᱝ ᱮᱴᱟᱜ ᱠᱚᱨᱮ? ᱵᱟᱝ, ᱵᱟᱝ, ᱚᱠᱟ ᱨᱮᱦᱚᱸ ᱵᱟᱞᱮ ᱥᱮᱱ ᱠᱟᱱᱟ᱾ ᱵᱟᱯᱮ ᱥᱮᱱ ᱟᱠᱟᱱᱟ? ᱵᱟᱯᱮ ᱥᱮᱱ ᱟᱠᱟᱱᱟ᱾ ᱯᱨᱚᱛᱷᱚᱢ ᱠᱟᱱ ᱛᱟᱞᱮᱭᱟ᱾ ᱯᱨᱚᱛᱷᱚᱢ ᱠᱟᱱᱟ ᱵᱟᱝ? ᱟᱨ ᱥᱚᱨᱦᱟᱭ ᱠᱚ ᱦᱩᱭᱩᱜ ᱜᱮᱭᱟ ᱥᱮ ᱵᱟᱝ? ᱦᱮᱸ, ᱥᱚᱨᱦᱟᱭ ᱫᱚ ᱢᱟᱱᱮ ᱦᱚᱲ ᱦᱚᱸ ᱱᱚᱰᱮ ᱫᱚ ᱩᱱᱟᱹᱜ ᱫᱚ ᱵᱟᱹᱱᱩᱜ ᱠᱚᱛᱮ ᱵᱚᱞᱮ, ᱟᱫᱚ ᱚᱲᱟᱜ ᱨᱮᱜᱮ ᱡᱟᱜᱮ ᱠᱩᱴᱟᱹᱢ ᱵᱟᱲᱟ ᱠᱚ ᱦᱩᱭᱩᱜ᱾ ᱦᱩᱭᱩᱜᱼᱟ᱾ ᱠᱩᱴᱟᱹᱢ ᱵᱟᱲᱟ ᱠᱚᱫᱚ ᱦᱩᱭᱩᱜ ᱜᱮᱭᱟ᱾ ᱱᱚᱰᱮ ᱟᱯᱮ ᱢᱟ ᱦᱟᱸᱜ ᱵᱚᱸᱜᱟ ᱡᱚᱠᱷᱚᱱ ᱯᱮ ᱛᱟᱦᱮᱸ ᱠᱟᱱᱟ, ᱡᱚᱠᱷᱚᱱ ᱵᱚᱸᱜᱟ ᱦᱩᱭᱮᱱ ᱛᱚᱠᱷᱚᱱ ᱯᱮ ᱛᱟᱦᱮᱸ ᱠᱟᱱᱟ ᱥᱮ ᱵᱟᱝ? ᱦᱮᱸ, ᱛᱟᱦᱮᱸ ᱠᱟᱱᱟ᱾ ᱛᱟᱦᱮᱸ ᱠᱟᱱ ᱜᱮᱭᱟ ᱯᱮ? ᱧᱮᱞ ᱠᱮᱫᱟ ᱯᱮ? ᱦᱮᱸ᱾ ᱚᱱᱟ ᱧᱮᱞ ᱠᱟᱛᱮ ᱱᱚᱜᱼᱚᱭ ᱪᱤᱞᱤ ᱥᱤᱢ ᱠᱚᱠᱚ ᱵᱚᱸᱜᱟ ᱠᱮᱫ ᱠᱚᱣᱟ, ᱫᱤᱥᱟᱹᱭ ᱫᱟᱯᱮ ᱥᱮ ᱵᱟᱝ? ᱥᱤᱢ ᱫᱚ ᱧᱩᱛᱩᱢ ᱫᱚ ᱵᱟᱞᱮ ᱵᱟᱲᱟᱭᱟ, ᱥᱤᱢ ᱠᱚ ᱵᱚᱸᱜᱟ ᱠᱮᱫ ᱠᱚᱣᱟ᱾ ᱦᱮᱸ᱾ ᱟᱨ ᱱᱚᱰᱮ ᱪᱤᱞᱤ ᱠᱚᱠᱚ ᱵᱚᱸᱜᱟᱣᱟᱫ ᱠᱚᱣᱟ, ᱱᱚᱣᱟ ᱠᱚᱯᱮ ᱵᱩᱡᱽ ᱫᱟᱲᱮᱭᱟᱫᱟ ᱥᱮ ᱵᱟᱝ? ᱩᱱᱟᱹᱜ ᱫᱚ ᱵᱟᱞᱮ ᱵᱩᱡᱽ ᱫᱟᱲᱮᱭᱟᱫᱟ, ᱯᱨᱚᱛᱷᱚᱢ ᱵᱟᱞᱮ ᱧᱮᱞ ᱠᱟᱫᱟ, ᱟᱫᱚ ᱵᱟᱞᱮ ᱩᱱᱟᱹᱜ ᱫᱚ᱾ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱱᱚᱣᱟ ᱟᱸᱡᱚᱢ ᱠᱟᱫᱟ ᱯᱮ ᱱᱚᱣᱟ ᱠᱚ ᱠᱟᱛᱷᱟ? ᱦᱮᱸ, ᱟᱸᱡᱚᱢ ᱫᱚᱞᱮ ᱟᱸᱡᱚᱢ᱾ ᱟᱸᱡᱚᱢ ᱠᱟᱫ ᱜᱮᱭᱟ ᱯᱮ? ᱦᱮᱸ᱾ ᱱᱚᱰᱮ ᱫᱚ ᱢᱤᱫᱴᱮᱱ ᱢᱟᱹᱭ ᱢᱮᱱᱟᱭᱟ, ᱱᱩᱭ ᱦᱚᱸᱵᱚᱱ ᱠᱩᱞᱤᱭᱮᱭᱟ, ᱱᱩᱭ ᱫᱚ ᱦᱟᱸᱜ ᱠᱮᱢᱨᱟ ᱨᱮ ᱵᱟᱭ ᱦᱤᱡᱩᱜ ᱠᱟᱱᱟ᱾ ᱟᱪᱪᱷᱟ, ᱢᱟᱹᱭ, ᱟᱢᱟᱜ ᱢᱟ ᱟᱨ ᱢᱤᱫ ᱫᱷᱟᱣ ᱧᱩᱛᱩᱢ ᱞᱟᱹᱭ ᱞᱮᱢ᱾ ᱤᱥᱤᱠᱟ ᱦᱟᱸᱥᱫᱟ᱾ ᱤᱥᱤᱠᱟ ᱦᱟᱸᱥᱫᱟ, ᱱᱤᱭᱟᱹ ᱢᱟᱲᱟᱝ ᱨᱮ ᱟᱢ ᱠᱤ ᱱᱚᱝᱠᱟ ᱡᱟᱦᱟᱸ ᱨᱮᱢ ᱥᱮᱞᱮᱫ ᱵᱟᱲᱟᱣ ᱟᱠᱟᱱᱟ ᱱᱚᱝᱠᱟ? ᱵᱟᱝ, ᱵᱟᱝ᱾ ᱟᱢ ᱦᱚᱸ ᱵᱟᱢ ᱥᱮᱞᱮᱫ ᱟᱠᱟᱱᱟ? ᱵᱟᱝ᱾ ᱟᱢᱮᱢ ᱵᱩᱡᱽ ᱠᱮᱫᱟ ᱪᱤᱞᱤ ᱠᱚᱠᱚ ᱵᱚᱸᱜᱟᱣᱟᱫ ᱠᱚᱣᱟ? ᱩᱱᱟᱹᱜ ᱫᱚ ᱵᱟᱹᱧ ᱵᱩᱡᱽ ᱠᱟᱫᱟ, ᱯᱟᱨ ᱤᱧ ᱠᱳᱥᱤᱥ ᱤᱧ ᱜᱮ ᱵᱩᱡᱽ ᱨᱮᱱᱟᱜ᱾ ᱵᱩᱡᱽ ᱨᱮᱱᱟᱜ ᱠᱳᱥᱤᱥ ᱫᱟ᱾ ᱟᱪᱪᱷᱟ, ᱮᱴᱟᱜ ᱮᱴᱟᱜ ᱜᱟᱛᱟᱠ ᱨᱮᱱ ᱵᱚᱸᱜᱟ ᱵᱩᱨᱩ ᱠᱚ ᱟᱵᱚ ᱦᱟᱸᱜ ᱫᱚᱢᱮ ᱵᱚᱱ ᱵᱚᱸᱜᱟ ᱟᱠᱚ ᱠᱟᱱᱟ, ᱮᱴᱟᱜ ᱠᱚᱨᱮᱱ ᱦᱚᱸᱠᱚ ᱵᱚᱸᱜᱟ ᱟᱠᱚ ᱠᱟᱱᱟ, ᱟᱯᱮ ᱠᱚᱦᱚᱸ ᱯᱮ ᱵᱚᱸᱜᱟ ᱟᱠᱚ ᱜᱮᱭᱟ? ᱦᱮᱸ, ᱥᱚᱵ ᱜᱮ᱾ ᱫᱩᱨᱜᱟᱹ, ᱠᱟᱹᱞᱤ, ᱦᱮᱸ, ᱢᱚᱱᱥᱟ᱾ ᱦᱮᱸ᱾ ᱟᱫᱚ ᱵᱟᱲᱟᱭ ᱛᱟᱵᱚᱱᱟ ᱯᱮ ᱥᱮ ᱵᱟᱝ ᱡᱮ ᱩᱱᱠᱩ ᱫᱚ ᱟᱵᱚᱨᱮᱱ ᱵᱟᱝ ᱠᱟᱱᱟ ᱠᱚ? ᱩᱱᱟᱹᱜ ᱫᱚ ᱵᱟᱹᱧ ᱵᱟᱲᱟᱭᱟ᱾ ᱵᱟᱢ ᱵᱟᱲᱟᱭᱟ? ᱦᱮᱸ᱾ ᱵᱟᱢ ᱵᱟᱲᱟᱭᱟ᱾ ᱟᱪᱪᱷᱟ, ᱟᱪᱪᱷᱟ, ᱟᱪᱪᱷᱟ᱾ ᱱᱚᱰᱮ ᱩᱱᱤ ᱢᱟᱱᱚᱛᱤᱭᱟᱹ ᱢᱮᱱᱟᱭᱟ, ᱱᱩᱭ ᱠᱩᱞᱤᱭᱮᱭᱟ, ᱟᱢᱮᱢ ᱵᱟᱲᱟᱭ ᱛᱟᱵᱚᱱᱟ ᱡᱮ ᱫᱩᱨᱜᱟᱹ, ᱢᱚᱱᱥᱟ, ᱠᱟᱹᱞᱤ ᱱᱩᱠᱩ ᱫᱚ ᱢᱩᱴᱷᱟᱹᱱ ᱡᱟᱦᱟᱸᱭ ᱠᱚᱠᱚ ᱵᱚᱸᱜᱟ ᱟᱠᱚ ᱢᱩᱨᱛᱤ, ᱱᱩᱠᱩ ᱫᱚ ᱦᱟᱸᱜ ᱥᱟᱱᱛᱟᱲ ᱠᱚ ᱥᱮ ᱟᱹᱫᱤᱵᱟᱹᱥᱤ ᱠᱚᱫᱚ ᱵᱟᱝ ᱠᱚ ᱵᱚᱸᱜᱟ ᱟᱠᱚᱣᱟ, ᱟᱢᱮᱢ ᱵᱟᱲᱟᱭ ᱠᱟᱱ ᱛᱟᱦᱮᱸᱫ ᱥᱮ ᱵᱟᱝ? ᱵᱟᱢ ᱵᱟᱲᱟᱭᱟ ᱵᱟᱝ? ᱵᱟᱝ᱾ ᱟᱢ ᱵᱟᱢ ᱵᱟᱲᱟᱭᱟ᱾ ᱦᱮᱸ, ᱵᱟᱝ ᱵᱟᱲᱟᱭ ᱨᱮᱱᱟᱜ ᱜᱮ ᱠᱟᱛᱷᱟ᱾ ᱱᱚᱰᱮ ᱜᱟᱫᱮᱞ ᱨᱮ ᱮᱴᱟᱜ ᱮᱴᱟᱜ ᱤᱭᱟᱹ ᱨᱮᱱ ᱦᱚᱲ ᱠᱚᱠᱚ ᱛᱟᱦᱮᱱᱟ, ᱚᱱᱟ ᱥᱟᱶ ᱥᱟᱶᱛᱮ, ᱟᱪᱪᱷᱟ, ᱫᱤᱱᱟᱹᱢ ᱫᱤᱱ ᱟᱨᱠᱤ ᱱᱚᱝᱠᱟ ᱪᱮᱧᱡᱽ ᱤᱫᱤᱜ ᱠᱟᱱᱟ, ᱟᱵᱚᱣᱟᱜ ᱥᱟᱱᱛᱟᱲ ᱥᱚᱢᱟᱡᱽ ᱦᱚᱸ ᱯᱚᱨᱤᱵᱚᱨᱛᱚᱱ ᱤᱫᱤᱜ ᱠᱟᱱᱟ᱾ ᱱᱚᱜᱼᱚᱭ ᱡᱮ ᱟᱵᱚ ᱟᱹᱫᱤᱢ ᱠᱚᱣᱟᱜ ᱡᱟᱦᱟᱸ ᱠᱚ ᱵᱚᱸᱜᱟ ᱵᱩᱨᱩ, ᱱᱚᱣᱟ ᱠᱚᱯᱮ ᱧᱮᱞ ᱧᱟᱢ ᱠᱮᱫᱟ, ᱱᱚᱣᱟ ᱧᱮᱞ ᱧᱟᱢ ᱠᱟᱛᱮ ᱟᱯᱮᱱ ᱥᱮᱫ ᱪᱮᱫ ᱞᱮᱠᱟ ᱯᱮ ᱪᱤᱱᱛᱟᱹᱭᱮᱫᱟ ᱡᱮ ᱟᱵᱚᱨᱮᱱ ᱜᱮᱵᱚᱱ ᱟᱯᱱᱟᱨ ᱠᱚᱣᱟ ᱥᱮ ᱫᱤᱠᱩ ᱠᱚᱨᱮᱱ ᱦᱚᱸᱵᱚᱱ ᱟᱯᱱᱟᱨ ᱠᱚᱣᱟ? ᱢᱟᱱᱮ ᱟᱞᱮ ᱫᱚ ᱠᱟᱹᱴᱤᱡ ᱠᱷᱚᱡ ᱜᱮ ᱵᱟᱞᱮ ᱧᱮᱞ ᱠᱟᱜ ᱠᱚᱣᱟ ᱛᱚ, ᱟᱫᱚ ᱚᱱᱟᱛᱮ ᱩᱱᱠᱩ ᱜᱮᱞᱮ ᱟᱯᱱᱟᱨᱮᱫ ᱠᱚ ᱛᱟᱦᱮᱱᱟ᱾ ᱟᱫᱚ ᱱᱤᱛᱚᱜ ᱫᱚᱞᱮ ᱱᱩᱠᱩ ᱵᱟᱨᱮ ᱨᱮᱞᱮ ᱵᱟᱲᱟᱭ ᱠᱮᱫᱟ, ᱟᱫᱚ ᱱᱤᱛᱚᱜ ᱫᱚᱞᱮ ᱢᱮᱱᱫᱟ ᱡᱮ ᱱᱩᱠᱩ ᱞᱮ ᱟᱯᱱᱟᱨ ᱠᱚᱣᱟ, ᱪᱮᱫᱟᱜ ᱞᱮ ᱵᱟᱲᱟᱭᱟ, ᱵᱟᱞᱮ ᱵᱟᱲᱟᱭ ᱠᱟᱱ ᱛᱟᱦᱮᱸᱫ ᱛᱮ ᱵᱟᱞᱮ᱾ ᱮᱠᱫᱚᱢ, ᱮᱠᱫᱚᱢ, ᱮᱠᱫᱚᱢ᱾ ᱟᱨ ᱮᱨᱯᱚᱨᱮ ᱱᱚᱜᱼᱚᱭ ᱡᱮ ᱠᱚ ᱵᱟᱦᱟ ᱪᱮᱫ ᱠᱚ ᱮᱱᱮᱡᱼᱟ, ᱱᱚᱣᱟ ᱯᱮ ᱵᱟᱲᱟᱭᱟ ᱡᱮ ᱩᱱᱠᱩ ᱠᱚ ᱮᱱᱮᱡ ᱠᱟᱱ? ᱵᱟᱞᱮ ᱵᱟᱲᱟᱭᱟ᱾ ᱵᱟᱦᱟ ᱮᱱᱮᱡ, ᱡᱟᱛᱩᱨ ᱮᱱᱮᱡ ᱠᱚ ᱢᱮᱛᱟᱜᱼᱟ, ᱡᱟᱛᱩᱨ ᱮᱱᱮᱡ᱾ ᱵᱟᱞᱮ ᱵᱟᱲᱟᱭᱟ᱾ ᱵᱟᱯᱮ ᱵᱟᱲᱟᱭᱟ ᱵᱟᱝᱟ? ᱥᱠᱩᱞ ᱠᱚᱞᱮᱡᱽ ᱠᱚ ᱱᱚᱣᱟ ᱥᱩᱨ ᱥᱩᱯᱩᱨ ᱨᱮ ᱢᱮᱱᱟᱜ ᱜᱮᱭᱟ? ᱦᱮᱸ᱾ ᱪᱟᱞᱟᱜ ᱠᱟᱱ ᱜᱮᱭᱟ ᱯᱮ? ᱦᱮᱸ᱾ ᱟᱪᱪᱷᱟ, ᱟᱢ ᱪᱮᱫ ᱮᱢ ᱯᱟᱲᱦᱟᱜ ᱠᱟᱱ ᱛᱟᱵᱚᱱᱟ? ᱤᱧ ᱫᱚ ᱜᱨᱮᱡᱩᱭᱮᱥᱚᱱ ᱠᱚᱢᱯᱞᱤᱴ ᱮᱱ ᱛᱤᱧᱟ᱾ ᱜᱨᱮᱡᱩᱭᱮᱥᱚᱱ ᱠᱚᱢᱯᱞᱤᱴ ᱮᱱ ᱛᱟᱢᱟ᱾ ᱟᱢᱟᱜ ᱵᱷᱟᱹᱭ? 12᱾ ᱵᱟᱰᱟᱭ ᱞᱮᱫᱟ᱾ ᱟᱪᱪᱷᱟ, ᱪᱮᱫ ᱛᱮᱢ ᱜᱨᱮᱡᱩᱭᱮᱥᱚᱱ ᱠᱮᱫᱟ ᱥᱮ ᱥᱤᱢᱯᱤᱞ ᱜᱮ? ᱦᱮᱸ, ᱦᱤᱱᱫᱤ ᱚᱱᱟᱨᱥ ᱥᱮ ᱥᱤᱢᱯᱤᱞ᱾ ᱪᱮᱫ ᱚᱱᱟᱨᱥ ᱛᱟᱦᱮᱸ ᱠᱟᱱᱟ? ᱦᱤᱱᱫᱤ ᱚᱱᱟᱨᱥ᱾ ᱦᱤᱱᱫᱤ ᱚᱱᱟᱨᱥ᱾ ᱟᱢᱟᱜ ᱢᱟᱹᱭ? ᱤᱧᱟᱹᱜ ᱦᱚᱸ ᱦᱤᱱᱫᱤ ᱚᱱᱟᱨᱥ᱾ ᱟᱢᱟᱜ ᱚᱱᱟᱨᱥ ᱠᱚᱢᱯᱞᱤᱴ? ᱵᱟᱝ᱾ ᱟᱹᱣᱨᱤ? ᱟᱢᱟᱜ, ᱟᱢ ᱢᱟᱹᱭ? ᱦᱤᱱᱫᱤ, ᱤᱧᱟᱹᱜ ᱦᱚᱸ ᱠᱚᱢᱯᱞᱤᱴ ᱫᱚ ᱦᱩᱭᱮᱱ ᱛᱤᱧᱟ, ᱟᱨᱚ ᱵᱤᱮᱰ ᱫᱤᱧ᱾ ᱵᱤᱮᱰ ᱫᱟᱢ᱾ ᱟᱢ ᱢᱟᱹᱭ? 10 ᱨᱮ ᱯᱟᱲᱦᱟᱜ ᱛᱟᱦᱮᱸ᱾ 10 ᱨᱮ᱾ ᱟᱹᱰᱤ ᱟᱹᱰᱤ ᱥᱟᱨᱦᱟᱣ᱾ ᱱᱩᱠᱩ ᱢᱟᱹᱭ ᱛᱟᱠᱚ ᱠᱚ, ᱵᱤᱴᱤ ᱛᱟᱠᱚ ᱠᱚ ᱵᱩᱡᱷᱟᱹᱣ ᱠᱮᱫᱟ ᱡᱮ ᱱᱚᱜᱼᱚ ᱱᱚᱣᱟ ᱜᱮ ᱟᱵᱚᱣᱟᱜ ᱟᱥᱚᱞ ᱠᱟᱱᱟ᱾ ᱟᱵᱚᱣᱟᱜ ᱫᱚ ᱟᱫᱚᱜ ᱠᱟᱱ ᱛᱟᱦᱮᱸᱫ, ᱢᱮᱱᱠᱷᱟᱱ ᱱᱩᱠᱩ ᱜᱤᱫᱽᱨᱟᱹ ᱠᱚ, ᱱᱚᱣᱟ ᱮᱞᱟᱠᱟ ᱨᱮᱱ ᱡᱟᱦᱟᱸᱭ ᱢᱟᱹᱡᱷᱤ ᱵᱟᱵᱟ, ᱱᱟᱭᱠᱮ ᱵᱟᱵᱟ ᱠᱚ, ᱥᱟᱶᱛᱟ ᱥᱩᱥᱟᱹᱨᱤᱭᱟᱹ ᱠᱚ, ᱱᱩᱠᱩ ᱟᱭᱢᱟ ᱟᱭᱢᱟ ᱥᱟᱨᱦᱟᱣ ᱤᱧ ᱯᱟᱥᱴᱟ ᱥᱮᱫ ᱠᱷᱚᱱ ᱦᱚᱸ, ᱟᱨ ᱱᱩᱠᱩ ᱜᱤᱫᱽᱨᱟᱹ ᱠᱚᱦᱚᱸ ᱟᱭᱢᱟ ᱥᱟᱨᱦᱟᱣ ᱡᱮ ᱱᱩᱠᱩ ᱱᱚᱣᱟ ᱟᱵᱚᱣᱟᱜ ᱠᱚ ᱵᱩᱡᱷᱟᱹᱣ ᱛᱤᱭᱳᱜ ᱠᱮᱫᱟ᱾ ᱡᱟᱦᱟᱸ ᱠᱚᱨᱮ ᱱᱚᱜᱼᱚ ᱱᱚᱝᱠᱟ ᱠᱟᱹᱢᱤ ᱦᱚᱨᱟ ᱠᱚ ᱦᱩᱭᱩᱜ ᱠᱟᱱᱟ, ᱮᱴᱟᱜ ᱮᱴᱟᱜ ᱠᱚᱨᱮᱱ ᱵᱚᱸᱜᱟ ᱵᱩᱨᱩ ᱠᱚᱵᱚᱱ ᱵᱚᱸᱜᱟ ᱟᱠᱚ ᱠᱟᱱᱟ, ᱱᱩᱠᱩ ᱦᱩᱫᱤᱥᱚᱜ ᱛᱟᱵᱚᱱ ᱯᱮ, ᱟᱵᱚᱨᱮᱱ ᱚᱠᱚᱭ ᱠᱚ ᱠᱟᱱᱟ ᱠᱚ, ᱟᱵᱚᱨᱮᱱ ᱚᱠᱚᱭ ᱵᱟᱝ ᱠᱟᱱᱟ ᱠᱚ᱾ ᱟᱵᱚᱨᱮᱱ ᱫᱚ ᱫᱮᱱ ᱟᱯᱱᱟᱨ ᱠᱚᱢᱟ, ᱟᱨ ᱮᱴᱟᱜ ᱦᱚᱲ ᱨᱮᱱ ᱫᱚ ᱟᱯᱱᱟᱨ ᱠᱟᱛᱮᱫ ᱦᱚᱸ ᱩᱱᱤ ᱵᱚᱸᱜᱟ ᱵᱩᱨᱩ ᱫᱚ ᱵᱟᱭ ᱜᱚᱝᱟ᱾ ᱱᱤᱭᱟᱹ ᱠᱚ ᱢᱮᱱ ᱠᱟᱛᱮᱫ ᱜᱮ ᱥᱟᱱᱟᱢ ᱠᱚ ᱟᱨ ᱢᱤᱫ ᱫᱷᱟᱣ ᱦᱩᱞ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱦᱳᱭ ᱛᱚ᱾